ᱯᱳᱭᱞᱳ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱨᱮᱫᱚ ᱦᱤᱨᱟᱥᱟᱜᱚᱨ ᱚᱯᱮᱨᱟ ᱤᱫᱤ ᱠᱟᱛᱮ ᱵᱚᱱ ᱨᱚᱯᱚᱲᱟ᱾ ᱡᱟᱦᱟᱸ ᱦᱤᱨᱟᱥᱟᱜᱚᱨ ᱚᱯᱮᱨᱟ ᱤᱫᱤ ᱠᱟᱛᱮ ᱢᱤᱫᱴᱟᱝ ᱵᱷᱤᱰᱤᱭᱳ ᱠᱤᱪᱷᱩ ᱫᱤᱱ ᱞᱟᱦᱟ ᱨᱤᱧ ᱵᱮᱱᱟᱣ ᱞᱮᱜᱼᱟ, ᱚᱱᱟ ᱨᱤᱧ ᱞᱟᱹᱭ ᱥᱚᱫᱚᱨ ᱞᱮᱜᱼᱟ ᱩᱱᱤ ᱪᱤᱴᱤᱝ ᱠᱟᱜᱼᱟᱭ, ᱫᱷᱳᱠᱟᱵᱟᱡᱽ ᱠᱟᱜᱼᱟᱭ ᱵᱟᱹᱜᱷᱩᱣᱟᱹᱥᱚᱲ ᱠᱚᱢᱤᱴᱤ ᱥᱟᱞᱟᱜ᱾ ᱵᱟᱹᱜᱷᱩᱣᱟᱹᱥᱚᱲ ᱟᱹᱛᱩ ᱫᱚ ᱟᱞᱮ ᱮᱨᱤᱭᱟ ᱨᱮᱱᱟᱜ ᱠᱟᱱᱟ, ᱢᱮᱱᱫᱚ ᱨᱟᱥᱜᱳᱵᱤᱱᱫᱯᱩᱨ ᱵᱞᱚᱠ ᱨᱮ᱾ ᱩᱱᱠᱩ ᱠᱚᱢᱤᱴᱤ ᱥᱟᱞᱟᱜ ᱤᱧ ᱫᱚ ᱢᱟᱲᱟᱝ ᱠᱷᱚᱡ ᱡᱚᱲᱤᱛᱚ ᱢᱤᱱᱟᱹᱧᱟ᱾ ᱢᱟᱲᱟᱝ ᱥᱮᱨᱢᱟ ᱤᱧ ᱟᱠᱚ ᱟᱹᱛᱩ ᱨᱮ ᱯᱨᱳᱜᱨᱟᱢ ᱞᱮᱜᱼᱟᱹᱧ᱾ ᱛᱚ ᱱᱤᱭᱟᱹ ᱥᱮᱨᱢᱟ ᱦᱤᱨᱟᱥᱟᱜᱚᱨ ᱠᱚ ᱦᱚᱦᱚᱣᱟᱫᱮ ᱛᱟᱦᱮᱸᱜᱼᱟ, ᱢᱮᱱᱠᱷᱟᱱ ᱩᱱᱤ ᱵᱟᱭ ᱪᱟᱞᱟᱣ ᱞᱮᱱᱟᱭ ᱮᱱ ᱦᱤᱞᱳᱜ᱾ ᱤᱱᱟᱹ ᱫᱚᱥᱟᱨ ᱠᱷᱚᱡ ᱫᱚ ᱮᱴᱟᱜᱟᱜ ᱠᱚᱫᱚᱭ ᱯᱨᱳᱜᱨᱟᱢ ᱠᱟᱜᱼᱟᱭ, ᱢᱮᱱᱠᱷᱟᱱ ᱤᱱᱟᱹ 15 ᱛᱟᱹᱨᱤᱠᱷ, ᱱᱚᱵᱷᱮᱢᱵᱚᱨ 15 ᱫᱚ ᱩᱱᱤ ᱵᱟᱭ ᱯᱨᱳᱜᱨᱟᱢ ᱫᱟᱲᱮᱭᱟᱜ ᱛᱟᱦᱮᱸᱜᱼᱟᱭ᱾ ᱡᱟᱦᱟᱱᱟᱜ ᱜᱮ ᱮᱴᱠᱮᱴᱚᱬᱮ ᱦᱩᱭ ᱠᱚᱜ, ᱚᱱᱟ ᱫᱚ ᱵᱟᱹᱧ ᱞᱟᱹᱭᱟ ᱱᱚᱣᱟ ᱵᱷᱤᱰᱤᱭᱳ ᱨᱮᱫᱚ᱾ ᱚᱱᱟ ᱫᱚ ᱢᱟᱹᱞᱤᱠᱟᱜ ᱵᱮᱯᱟᱨ ᱠᱟᱱᱟ, ᱢᱮᱱᱠᱷᱟᱱ ᱚᱸᱰᱮ ᱪᱮᱫᱟᱜ ᱵᱟᱭ ᱥᱮᱴᱮᱨ ᱞᱮᱱᱟᱭ, ᱚᱱᱟᱜᱮ ᱤᱢᱯᱚᱨᱴᱮᱱᱴ ᱫᱚ᱾ ᱠᱚᱢᱤᱴᱤ ᱫᱚᱭ ᱥᱟᱵᱟᱭ, ᱪᱮᱫ ᱠᱷᱟᱹᱛᱤᱨ ᱵᱟᱢ ᱥᱮᱴᱮᱨ ᱞᱮᱱᱟ, ᱯᱩᱭᱥᱟᱹ ᱞᱮ ᱤᱫᱤ ᱞᱮᱜᱼᱟ᱾ 83,000, ᱢᱮᱱᱫᱚ 83,000 ᱴᱟᱠᱟ ᱩᱱᱠᱩ ᱠᱚ ᱮᱢᱟᱫᱮ ᱛᱟᱦᱮᱸᱜᱼᱟ, ᱮᱱᱛᱮ ᱨᱮᱦᱚᱸ ᱵᱟᱭ ᱥᱮᱴᱮᱨ ᱞᱮᱱᱟ᱾ ᱟᱫᱚ ᱚᱱᱟ ᱤᱫᱤ ᱠᱟᱛᱮᱫ ᱠᱮᱥ ᱪᱟᱹᱞᱩ ᱞᱮᱱᱟ ᱨᱟᱥᱜᱳᱵᱤᱱᱫᱯᱩᱨ ᱛᱷᱟᱱᱟ ᱨᱮ, ᱮᱯᱷᱟᱭᱟᱨ ᱠᱚ ᱮᱢ ᱞᱮᱜᱼᱟ ᱵᱟᱹᱜᱷᱩᱣᱟᱹᱥᱚᱲ ᱠᱚᱢᱤᱴᱤ᱾ ᱟᱫᱚ ᱛᱷᱟᱱᱟ ᱯᱟᱦᱴᱟ ᱠᱷᱚᱱ ᱟᱹᱰᱤ ᱫᱷᱟᱣ ᱠᱚ ᱦᱚᱦᱚᱣᱟᱫᱮᱭᱟ, ᱵᱟᱭ ᱥᱮᱴᱮᱨ ᱞᱮᱱᱟᱭ, ᱟᱹᱰᱤ ᱜᱟᱱᱮ ᱮᱲᱮ ᱟᱹᱜᱩ ᱠᱮᱫ ᱠᱚᱣᱟᱭ᱾ ᱯᱷᱟᱭᱱᱟᱞᱤ 3 ᱛᱟᱹᱨᱤᱠᱷ ᱦᱤᱞᱳᱜ ᱮ ᱥᱮᱴᱮᱨ ᱮᱱᱟᱭ᱾ 3 ᱛᱟᱹᱨᱤᱠᱷ ᱦᱤᱞᱳᱜ ᱥᱮᱴᱮᱨ ᱠᱟᱛᱮᱫ ᱨᱚᱯᱚᱲ ᱵᱟᱲᱟ ᱦᱩᱭᱱᱟ, ᱮᱱ ᱦᱤᱞᱳᱜ ᱤᱧ ᱦᱚᱸ ᱯᱨᱮᱡᱮᱱᱴ ᱨᱤᱧ ᱛᱟᱦᱮᱸ ᱠᱟᱱᱟ, ᱨᱚᱯᱚᱲ ᱵᱟᱲᱟ ᱦᱩᱭᱱᱟ᱾ ᱟᱫᱚ ᱩᱱ ᱡᱚᱠᱷᱟᱜᱟᱜ ᱞᱟᱹᱭ ᱛᱟᱦᱮᱸ ᱠᱟᱱ ᱛᱟᱭᱟ, ᱚᱱᱮ ᱦᱤᱨᱟᱥᱟᱜᱚᱨ ᱢᱟᱹᱞᱤᱠ ᱡᱟᱦᱟᱸᱭ ᱠᱟᱨᱛᱤᱠ ᱜᱚᱢᱠᱮ ᱛᱟᱹᱠᱤᱱ ᱢᱮᱱᱟᱜ ᱠᱤᱱᱟ, ᱛᱚ ᱩᱱᱠᱤᱱᱟᱜ ᱞᱟᱹᱭ ᱛᱟᱦᱮᱸ ᱠᱟᱱᱟ, ᱤᱧ ᱫᱚ 20,000 ᱴᱟᱠᱟ ᱜᱤᱧ ᱮᱢᱚᱜᱼᱟ, 20,000 ᱴᱟᱠᱟ ᱜᱮ ᱤᱧ ᱴᱷᱮᱱ ᱢᱮᱱᱟᱜ ᱠᱟᱜᱼᱟ, ᱱᱚᱣᱟ ᱠᱷᱚᱡ ᱵᱟᱹᱲᱛᱤ ᱫᱚ ᱤᱧ ᱫᱚ ᱵᱟᱹᱧ ᱮᱢ ᱫᱟᱲᱮᱭᱟᱜᱼᱟ᱾ ᱟᱨ ᱱᱚᱣᱟ ᱠᱷᱚᱡ ᱵᱟᱹᱲᱛᱤ ᱡᱚᱠᱷᱚᱱ ᱯᱮ ᱟᱯᱮ ᱯᱮ ᱠᱚᱠᱚᱭ ᱠᱟᱱᱟ, ᱪᱮᱠ ᱤᱧ ᱮᱢᱟ ᱯᱮᱭᱟ, ᱪᱮᱠ ᱟᱯᱮ ᱠᱤᱥᱛᱤ ᱟᱠᱟᱨ ᱛᱮ ᱤᱧ ᱯᱩᱭᱥᱟᱹᱧ ᱦᱟᱞᱟ ᱫᱟᱲᱮᱭᱟᱜᱼᱟ, ᱚᱱᱠᱟ ᱦᱟᱸᱜ ᱚᱸᱰᱮ ᱠᱚ ᱨᱚᱯᱚᱲᱮᱱᱟ᱾ ᱟᱫᱚ ᱵᱟᱹᱜᱷᱩᱣᱟᱹᱥᱚᱲ ᱠᱚᱢᱤᱴᱤᱭᱟᱜ ᱢᱤᱫᱴᱟᱝ ᱜᱮ ᱡᱮᱫ, ᱟᱞᱮ ᱫᱚ ᱯᱷᱩᱞ ᱮᱢᱟᱣᱩᱱᱴ ᱜᱮᱞᱮ ᱦᱟᱛᱟᱣᱟ, ᱠᱤᱥᱛᱤ ᱯᱷᱤᱥᱛᱤ ᱵᱟᱞᱮ ᱦᱟᱛᱟᱣᱟ, ᱯᱷᱩᱞ ᱮᱢᱟᱣᱩᱱᱴ ᱞᱮ ᱮᱢ ᱠᱟᱣᱟᱫ ᱢᱮᱭᱟ ᱡᱟᱛᱨᱟ ᱠᱷᱟᱹᱛᱤᱨ 83,000, ᱛᱚ ᱚᱱᱟ ᱯᱩᱭᱥᱟᱹ ᱯᱩᱨᱟᱹ ᱰᱟᱭᱨᱮᱠᱴ ᱟᱢ ᱮᱢᱟᱞᱮᱢ, ᱤᱱᱟᱹ ᱵᱟᱫᱮ ᱡᱟᱦᱟᱱᱟᱜ ᱵᱚᱱ ᱨᱚᱯᱚᱲᱟ᱾ ᱟᱫᱚ ᱩᱱᱤ ᱮᱱ ᱦᱤᱞᱳᱜ ᱵᱟᱭ ᱨᱮᱵᱮᱱ ᱞᱮᱱᱟᱭ, ᱵᱟᱭ ᱨᱮᱵᱮᱱ ᱞᱮᱱᱠᱷᱟᱱ ᱮᱱ ᱦᱤᱞᱳᱜᱟᱜ ᱰᱮᱴ ᱯᱚᱞᱚᱢᱮᱱᱟ᱾ ᱟᱨᱦᱚᱸ 4 ᱛᱟᱹᱨᱤᱠᱷ ᱚᱱᱠᱟ ᱠᱚ ᱦᱮᱡ ᱮᱱᱟ᱾ 4 ᱛᱟᱹᱨᱤᱠᱷ ᱨᱮᱱᱟᱜ ᱩᱱᱠᱩ ᱠᱚ ᱞᱟᱹᱭᱮᱜᱼᱟ, ᱮᱯᱷᱟᱭᱟᱨ ᱠᱚᱯᱤ ᱮᱢᱟ ᱞᱮᱯᱮ, ᱯᱩᱞᱤᱥ ᱥᱴᱮᱥᱚᱱ ᱨᱮᱠᱚ ᱞᱟᱹᱭᱮᱜᱼᱟ, ᱟᱞᱮ ᱫᱚ ᱱᱚᱣᱟ ᱠᱳᱨᱴ ᱯᱷᱚᱨᱣᱟᱨᱰ ᱯᱮ, ᱠᱳᱨᱴ ᱨᱮᱵᱚᱱ ᱨᱚᱯᱚᱲᱟ, ᱟᱞᱮ ᱫᱚ ᱯᱩᱭᱥᱟᱹ ᱯᱚᱛᱨᱚ ᱫᱚᱨᱠᱟᱨ ᱵᱟᱝ᱾ ᱩᱱᱤ ᱢᱟ 20,000 ᱠᱷᱚᱡ ᱵᱟᱹᱲᱛᱤ ᱵᱟᱭ ᱮᱢᱚᱜ ᱠᱟᱱᱟ, ᱟᱞᱮ ᱵᱟᱞᱮ ᱦᱟᱛᱟᱣᱟ ᱯᱩᱭᱥᱟᱹ᱾ ᱟᱫᱚ ᱚᱱᱠᱟ ᱚᱱᱠᱟᱛᱮ ᱞᱟᱥᱴ ᱨᱮ ᱱᱩᱠᱩ ᱠᱚ ᱦᱤᱥᱟᱹᱵ ᱚᱰᱚᱠ ᱠᱮᱜᱼᱟ, 2 ᱞᱟᱠᱷ ᱴᱟᱠᱟ ᱨᱮᱱᱟᱜ ᱠᱚ ᱦᱤᱥᱟᱹᱵ ᱚᱰᱚᱠ ᱠᱮᱜᱼᱟ᱾ ᱞᱟᱹᱭᱮᱜᱼᱟ ᱠᱚ, 83,000 ᱢᱟ ᱟᱞᱮ ᱞᱮ ᱮᱢ ᱞᱮᱜᱼᱟ, ᱟᱞᱮᱭᱟᱜ ᱠᱷᱮᱭ ᱠᱷᱚᱛᱤ ᱦᱩᱭᱱᱟ, ᱟᱞᱮᱭᱟᱜ ᱤᱡᱽᱡᱚᱛ ᱪᱟᱞᱟᱣᱮᱱᱟ, ᱚᱱᱟ ᱠᱚᱨᱮᱱᱟᱜ ᱦᱚᱸ ᱪᱮᱫ ᱦᱚᱸ ᱵᱷᱮᱞᱩ ᱵᱟᱹᱱᱩᱜᱼᱟ᱾ ᱟᱞᱮ ᱡᱮ ᱯᱮᱲᱟ ᱵᱚᱱᱫᱷᱩ ᱞᱮ ᱦᱚᱦᱚᱣᱟᱫ ᱠᱚ ᱛᱟᱦᱮᱸᱫ, ᱟᱞᱮ ᱡᱮ ᱜᱚᱴᱟ ᱠᱚ ᱨᱚᱲ ᱠᱮᱫ ᱞᱮᱭᱟ, ᱚᱱᱟ ᱨᱮᱱᱟᱜ ᱤᱡᱽᱡᱚᱛ ᱨᱮᱱᱟᱜ ᱢᱚᱦᱚᱛ ᱪᱮᱫ ᱦᱚᱸ ᱵᱟᱹᱱᱩᱜᱼᱟ᱾ ᱛᱚ ᱚᱱᱠᱟ ᱠᱟᱛᱮ 2 ᱞᱟᱠᱷ ᱴᱟᱠᱟ ᱨᱮᱱᱟᱜ ᱠᱚ ᱞᱟᱹᱭ ᱠᱮᱜᱼᱟ, 2 ᱞᱟᱠᱷ ᱠᱷᱚᱡ ᱵᱟᱝ ᱵᱟᱝᱛᱮ ᱩᱱᱤ ᱞᱟᱥᱴ 88,000 ᱮ ᱴᱨᱟᱱᱥᱯᱷᱟᱨ ᱠᱮᱜᱼᱟᱭ, ᱥᱚᱸᱜᱮ ᱥᱚᱸᱜᱮ 88,000 ᱮ ᱴᱨᱟᱱᱥᱯᱷᱟᱨ ᱠᱮᱜᱼᱟᱭ ᱵᱟᱹᱜᱩᱣᱟᱥᱚᱞ ᱠᱚᱢᱤᱴᱤᱭᱟᱜ ᱮᱠᱟᱣᱩᱱᱴ ᱨᱮ᱾ ᱟᱨ ᱱᱩᱠᱩ ᱠᱚ ᱞᱟᱹᱭᱮᱜᱼᱟ, "ᱯᱩᱭᱥᱟᱹ ᱢᱟ ᱵᱟᱝ ᱛᱟᱦᱮᱸ ᱠᱟᱱ ᱛᱟᱢᱟ, 20,000 ᱴᱟᱠᱟ ᱛᱟᱦᱮᱸ ᱠᱟᱱᱟ, 88,000 ᱪᱤᱠᱟᱹᱛᱮᱢ ᱴᱨᱟᱱᱥᱯᱷᱟᱨ ᱠᱮᱜᱼᱟ? ᱟᱨ ᱱᱚᱣᱟ ᱫᱚ ᱪᱮᱫ ᱠᱷᱟᱹᱛᱤᱨᱮᱢ ᱴᱨᱟᱱᱥᱯᱷᱟᱨ ᱠᱮᱜᱼᱟ?" ᱟᱫᱚ ᱚᱱᱟ ᱦᱤᱨᱟᱹᱥᱟᱜᱚᱨ ᱢᱟᱹᱞᱤᱠ ᱮ ᱞᱟᱹᱭᱮᱜᱼᱟ, "ᱱᱚᱣᱟ ᱫᱚ 83,000 ᱫᱚ ᱟᱯᱮᱭᱟᱜ ᱯᱩᱭᱥᱟᱹ, ᱟᱨ 5,000 ᱫᱚ ᱟᱯᱮ ᱡᱚᱢ ᱯᱩᱭᱥᱟᱹ ᱡᱟᱦᱟᱸ ᱯᱮ ᱟᱨᱮᱧᱡᱽ ᱞᱮᱜᱼᱟ ᱚᱱᱟ ᱵᱟᱠᱷᱨᱟ᱾" ᱩᱱᱠᱩ ᱠᱚ ᱞᱟᱹᱭᱮᱜᱼᱟ, "ᱟᱞᱮ ᱫᱚ ᱚᱱᱠᱟ ᱫᱚ ᱵᱟᱝ, ᱟᱞᱮ ᱫᱚ FIR copy forward ᱦᱚᱪᱚᱱᱚᱜ᱾ ᱯᱩᱭᱞᱩ ᱦᱤᱞᱳᱜ ᱡᱟᱦᱟᱸ ᱛᱤᱥ ᱟᱞᱮ ᱞᱮ ᱠᱮᱥ ᱠᱮᱜᱼᱟ, ᱤᱱ ᱦᱤᱞᱳᱜ ᱡᱩᱫᱤᱢ ᱥᱮᱴᱮᱨ ᱠᱚᱜᱼᱟ, ᱛᱚᱵᱮ ᱫᱚ 83,000 ᱜᱮ ᱟᱞᱮ ᱫᱚᱞᱮ ᱦᱟᱛᱟᱣ ᱠᱮᱭᱟ᱾ ᱟᱢᱮᱢ ᱞᱮᱴ ᱠᱮᱜᱼᱟ, ᱜᱮᱸᱰᱟᱣ ᱠᱮᱫ ᱞᱮᱭᱟᱢ, ᱟᱹᱰᱤ ᱫᱤᱱᱮᱢ ᱫᱟᱹᱲ ᱦᱚᱪᱚ ᱠᱮᱫ ᱞᱮᱭᱟ᱾ ᱢᱤᱫ ᱫᱤᱱ ᱢᱟ ᱱᱚᱝᱠᱟ ᱚᱠᱛᱚ ᱦᱩᱭ ᱟᱠᱟᱱᱟ, ᱤᱱᱟᱹ 11 ᱵᱟᱡᱮ ᱠᱚ ᱥᱮᱱ ᱯᱩᱞᱤᱥ ᱥᱴᱮᱥᱚᱱ ᱠᱷᱚᱱ ᱛᱟᱲᱟᱢ ᱛᱟᱲᱟᱢ ᱛᱮᱠᱚ ᱪᱟᱞᱟᱣᱮᱱᱟ ᱵᱟᱹᱜᱩᱣᱟᱥᱚᱞ ᱠᱚᱢᱤᱴᱤ ᱟᱹᱛᱩ ᱛᱮ, ᱢᱟᱱᱮ 12 ᱠᱤᱞᱳᱢᱤᱴᱟᱨ ᱜᱟᱱ ᱟᱹᱛᱩ ᱦᱩᱭᱩᱜᱼᱟ, ᱛᱟᱲᱟᱢ ᱛᱮᱠᱚ ᱪᱟᱞᱟᱣ ᱟᱠᱟᱱᱟ ᱧᱤᱫᱟᱹ, ᱧᱤᱫᱟᱹ ᱠᱚ ᱛᱟᱲᱟᱢ ᱠᱟᱜᱼᱟ᱾ ᱠᱟᱨᱚᱱ ᱦᱩᱭᱱᱟ, ᱵᱟᱨᱭᱟ ᱥᱮ ᱯᱮᱭᱟ ᱵᱟᱭᱤᱠ ᱛᱮᱠᱚ ᱦᱮᱡ ᱞᱮᱱᱟ, ᱚᱱᱟ ᱵᱟᱭᱤᱠ ᱵᱟᱞᱟ ᱢᱟ ᱠᱚ ᱨᱩᱣᱟᱹᱲ ᱮᱱᱟ ᱚᱲᱟᱜ ᱛᱮ, ᱱᱩᱠᱩ ᱛᱟᱲᱟᱢ ᱛᱮᱠᱚ ᱨᱩᱣᱟᱹᱲ ᱟᱠᱟᱱᱟ᱾ ᱮᱱ ᱦᱤᱞᱳᱜ ᱡᱚᱢ ᱦᱚᱸ ᱵᱟᱠᱚ ᱡᱚᱢ ᱠᱟᱜᱼᱟ᱾ ᱱᱚᱝᱠᱟ ᱦᱟᱨᱠᱮᱛ ᱥᱟᱥᱮᱛ ᱨᱮ ᱟᱹᱰᱤ ᱜᱟᱱ ᱫᱟᱹᱲ ᱦᱩᱭ ᱟᱠᱟᱱᱟ᱾ ᱚᱱᱟ ᱟᱵᱚ ᱠᱳᱨᱴ ᱠᱚᱪᱟᱹᱨᱤ ᱠᱟᱛᱷᱟ ᱵᱚᱱ ᱵᱟᱲᱟᱭ ᱜᱮᱭᱟ, ᱯᱩᱞᱤᱥ ᱥᱴᱮᱥᱚᱱ ᱠᱟᱛᱷᱟ ᱵᱚᱱ ᱵᱟᱲᱟᱭ ᱜᱮᱭᱟ᱾ ᱛᱚ ᱢᱩᱪᱟᱹᱫ ᱨᱮ 2 ᱞᱟᱠᱷ ᱠᱷᱚᱡ ᱵᱟᱝ ᱵᱟᱝ ᱛᱮ, ᱵᱟᱝ ᱵᱟᱝ ᱛᱮ ᱯᱷᱟᱭᱱᱟᱞ ᱮᱱᱟ ᱛᱤᱱᱟᱹᱜ? 1,30,000 ᱨᱮ ᱯᱷᱟᱭᱱᱟᱞ ᱮᱱᱟ, 1,30,000 ᱨᱮ᱾ ᱟᱨ ᱡᱟᱦᱟᱸ 88,000 ᱨᱮ ᱴᱨᱟᱱᱥᱯᱷᱟᱨ ᱞᱮᱜᱼᱟ, ᱚᱱᱟ ᱫᱚᱠᱚ ᱚᱱᱠᱟ ᱜᱮᱠᱚ ᱴᱨᱟᱱᱥᱯᱷᱟᱨ ᱨᱩᱣᱟᱹᱲ ᱟᱫᱮᱭᱟ ᱵᱟᱹᱜᱩᱣᱟᱥᱚᱞ ᱠᱚᱢᱤᱴᱤ ᱵᱟᱞᱟ᱾ ᱞᱟᱹᱭᱮᱫ ᱞᱮ ᱱᱚᱣᱟ ᱯᱩᱭᱥᱟᱹ ᱵᱟᱞᱮ ᱦᱟᱛᱟᱣᱟ᱾ ᱟᱫᱚ ᱠᱮᱥ ᱯᱮᱢᱮᱱᱴ 5 ᱛᱟᱹᱨᱤᱠᱷ ᱦᱤᱞᱳᱜ ᱦᱤᱨᱟᱥᱟᱜᱚᱨ ᱚᱯᱮᱨᱟ ᱢᱟᱹᱞᱤᱠ ᱡᱟᱦᱟᱸᱭ ᱠᱟᱨᱛᱤᱠ ᱦᱮᱢᱵᱨᱚᱢ, ᱛᱚ 5 ᱛᱟᱹᱨᱤᱠᱷ ᱦᱤᱞᱳᱜ ᱠᱮᱥ ᱮᱢᱟᱣᱩᱱᱴ 1 ᱞᱟᱠᱷ ᱴᱟᱠᱟ ᱵᱟᱹᱜᱩᱣᱟᱥᱚᱞ ᱠᱚᱢᱤᱴᱤ ᱮᱢᱟᱜ ᱠᱚᱣᱟᱭ, 1 ᱞᱟᱠᱷ ᱴᱟᱠᱟᱭ ᱮᱢᱟᱜ ᱠᱚᱣᱟᱭ᱾ ᱤᱱᱟᱹ ᱵᱟᱫᱮ 30,000 ᱚᱠᱟ ᱩᱱᱠᱩ ᱠᱚ ᱞᱟᱹᱭᱮᱜᱼᱟ ᱦᱟᱸᱜ, ᱟᱨ ᱮᱠᱥᱴᱨᱟ 30,000, ᱚᱱᱟ ᱫᱚ ᱩᱱᱤ ᱞᱟᱹᱭᱮᱜᱼᱟᱭ, "ᱴᱷᱤᱠ ᱜᱮᱭᱟ, ᱱᱚᱣᱟ ᱫᱚ ᱤᱧ ᱫᱚ ᱪᱮᱠ ᱤᱧ ᱮᱢᱟ ᱯᱮ ᱠᱟᱱᱟ᱾" ᱟᱫᱚ ᱵᱟᱨᱭᱟ ᱪᱮᱠ ᱮ ᱮᱢᱟᱜ ᱠᱚᱣᱟᱭ 2 ᱪᱟᱸᱫᱚ ᱵᱟᱠᱷᱨᱟ, ᱡᱟᱱᱩᱣᱟᱨᱤ ᱨᱮ ᱢᱤᱫᱴᱟᱝ ᱩᱴᱷᱟᱹᱣ ᱯᱮ, ᱯᱷᱮᱵᱽᱨᱩᱣᱟᱨᱤ ᱨᱮ ᱢᱤᱫᱴᱟᱝ ᱩᱴᱷᱟᱹᱣ ᱯᱮ᱾ ᱚᱱᱟ ᱵᱟᱠᱷᱨᱟ ᱦᱚᱸ ᱚᱞ ᱦᱩᱭ ᱟᱠᱟᱱᱟ, 15,000 ᱠᱟᱛᱮ ᱩᱴᱷᱟᱹᱣ ᱯᱮ, ᱡᱟᱱᱩᱣᱟᱨᱤ ᱨᱮ ᱢᱤᱫᱴᱟᱝ 15,000, ᱯᱷᱮᱵᱽᱨᱩᱣᱟᱨᱤ ᱨᱮ ᱢᱤᱫᱴᱟᱝ 15,000, ᱵᱟᱨᱭᱟ ᱠᱤᱥᱛᱤ ᱛᱮ, ᱟᱨ 30,000 ᱤᱧ ᱮᱢᱚᱜᱼᱟ᱾ ᱛᱚ ᱵᱟᱨᱭᱟ ᱠᱤᱥᱛᱤ ᱛᱮ ᱚᱱᱟᱭ ᱮᱢᱚᱜᱼᱟ, ᱟᱨ 1 ᱞᱟᱠᱷ ᱫᱚ ᱠᱮᱥ ᱮᱢᱟᱣᱩᱱᱴ ᱮ ᱮᱢ ᱠᱟᱜ ᱠᱚᱣᱟᱭ᱾ ᱱᱚᱝᱠᱟ ᱛᱮ ᱟᱫᱚ ᱩᱱᱠᱩ FIR copy ᱵᱟᱠᱚ ᱤᱫᱤ ᱞᱮᱜᱼᱟ᱾ ᱟᱫᱚ ᱦᱟᱸᱜ ᱚᱱᱟ ᱨᱮᱜᱮ ᱥᱚᱢᱟᱫᱷᱟᱱ ᱦᱩᱭ ᱟᱠᱟᱱᱟ᱾ ᱟᱫᱚ ᱤᱧ ᱫᱚ ᱢᱤᱫᱴᱟᱝ ᱠᱟᱛᱷᱟᱧ ᱞᱟᱹᱭᱟ, ᱱᱚᱰᱮ ᱢᱤᱫᱴᱟᱝ ᱠᱟᱛᱷᱟᱧ ᱞᱟᱹᱭᱟ, ᱱᱚᱣᱟ ᱫᱚ ᱡᱷᱚᱛᱚ ᱡᱟᱛᱨᱟ ᱯᱟᱨᱴᱤ ᱢᱟᱹᱞᱤᱠ ᱠᱚᱜᱮ ᱟᱸᱡᱚᱢ ᱛᱟᱵᱚᱱ ᱯᱮ, ᱟᱨ ᱵᱟᱝ ᱡᱟᱦᱟᱸᱭ ᱦᱚᱸ ᱱᱚᱝᱠᱟ ᱯᱮ ᱵᱷᱩᱞᱮᱫ ᱛᱟᱵᱚᱱᱟ, ᱩᱱᱠᱩ ᱟᱸᱡᱚᱢ ᱛᱟᱵᱚᱱ ᱯᱮ᱾ ᱟᱪᱪᱷᱟ, ᱵᱷᱩᱞ ᱯᱚᱨᱮ ᱯᱚᱱᱤᱥᱢᱮᱱᱴ ᱢᱟ ᱧᱟᱢᱚᱜ ᱠᱟᱱ ᱜᱮᱭᱟ ᱵᱚᱱ ᱧᱮᱞᱮᱜᱼᱟ, ᱡᱟᱦᱟᱸ ᱥᱮᱱ ᱛᱮᱜᱮ᱾ ᱫᱷᱚᱨᱚ ᱡᱮ ᱦᱤᱨᱟᱹᱥᱟᱜᱚᱨ ᱚᱯᱮᱨᱟ ᱯᱟᱨᱴᱤ ᱢᱟᱹᱞᱤᱠ ᱮ ᱵᱷᱩᱞ ᱠᱮᱜᱼᱟᱭ, ᱯᱚᱱᱤᱥᱢᱮᱱᱴ ᱫᱚ ᱪᱮᱫ? ᱱᱚᱜᱼᱚᱭ 83,000 ᱮ ᱦᱟᱛᱟᱣ ᱞᱮᱜᱼᱟ, ᱚᱸᱰᱮ 1 ᱞᱟᱠᱷ ᱴᱟᱠᱟᱭ ᱮᱢ ᱮᱱᱟᱭ, ᱟᱨᱦᱚᱸ 30,000 ᱮ ᱮᱢᱚᱜᱼᱟᱭ, 1,30,000 ᱮ ᱮᱢᱚᱜ ᱠᱟᱱᱟᱭ᱾ ᱛᱟᱨ ᱢᱟᱱᱮ ᱚᱱᱟ ᱫᱚ ᱞᱚᱥ ᱥᱮ ᱵᱟᱝ? 83,000 ᱠᱷᱚᱡ ᱦᱟᱱᱛᱮ ᱦᱤᱥᱟᱹᱵ ᱛᱟᱵᱚᱱ ᱯᱮ, ᱛᱤᱱᱟᱹᱜ ᱰᱷᱮᱨ ᱩᱱᱤ ᱞᱚᱥ ᱮᱱᱟᱭ᱾ ᱡᱩᱫᱤ ᱩᱱᱤ ᱡᱟᱦᱟᱸ ᱛᱤᱥ ᱯᱨᱚᱵᱞᱮᱢ ᱦᱩᱭᱱᱟ, ᱯᱨᱚᱵᱞᱮᱢ ᱢᱟ ᱢᱮᱱᱟᱜ ᱠᱟᱜ ᱜᱮᱭᱟ, ᱚᱱᱠᱟ ᱵᱟᱝ ᱞᱟᱹᱭᱚᱜᱚᱜᱼᱟ, ᱯᱨᱚᱵᱞᱮᱢ ᱦᱩᱭᱱᱟ, ᱤᱱᱟᱹ ᱫᱚᱥᱟᱨ ᱜᱮ ᱡᱩᱫᱤ ᱪᱟᱞᱟᱣ ᱠᱚᱜᱼᱟᱭ ᱦᱟᱸᱰᱮ, ᱟᱪᱪᱷᱟ, ᱩᱱᱤ ᱵᱚᱛᱚᱨ ᱮᱱᱟᱭ, ᱫᱟᱞᱮᱭᱟ ᱠᱚ, ᱪᱤᱠᱟᱹᱭᱟᱠᱚ, ᱛᱚᱵᱮ ᱠᱚᱢᱤᱴᱤ ᱥᱟᱞᱟᱜ ᱜᱮ ᱯᱷᱳᱱ ᱛᱮ ᱨᱚᱯᱚᱲ ᱫᱟᱲᱮᱭᱟᱠᱚᱣᱟᱭ ᱠᱤ ᱠᱚᱢᱤᱴᱤ ᱦᱚᱦᱚ ᱠᱮᱠᱚᱣᱟᱭ᱾ ᱟᱨ ᱵᱟᱠᱷᱟᱡ ᱫᱚ ᱡᱟᱦᱟᱸ ᱛᱤᱥ ᱠᱮᱥ ᱢᱟ ᱟᱹᱰᱤ ᱞᱮᱴ ᱨᱮᱠᱚ ᱠᱮᱥ ᱠᱟᱜᱼᱟ, 22 ᱛᱟᱹᱨᱤᱠᱷ ᱠᱚ ᱠᱮᱥ ᱠᱟᱜᱼᱟ, 15 ᱛᱟᱹᱨᱤᱠᱷ ᱨᱮᱱᱟᱜ ᱜᱷᱚᱴᱚᱱᱟ, 22 ᱛᱟᱹᱨᱤᱠᱷ, ᱢᱟᱱᱮ 15 ᱠᱷᱚᱱ 22 ᱛᱟᱹᱨᱤᱠᱷ, ᱚᱱᱟ ᱛᱟᱞᱟ ᱨᱮᱛᱚ ᱩᱱᱤ ᱨᱚᱯᱚᱲ ᱫᱟᱲᱮᱭᱟᱠᱚᱣᱟᱭ᱾ ᱡᱩᱫᱤ ᱨᱚᱯᱚᱲ ᱠᱟᱛᱮ ᱡᱟᱦᱟᱱᱟᱜ ᱜᱮ ᱯᱨᱚᱵᱞᱮᱢ ᱥᱚᱨᱴ ᱟᱣᱩᱴ ᱠᱚᱜᱼᱟ, 83,000 ᱦᱚᱸᱠᱚ ᱩᱱᱠᱩ ᱠᱚ ᱦᱟᱛᱟᱣ ᱨᱩᱣᱟᱹᱲ ᱠᱮᱭᱟ᱾ ᱥᱮᱭ ᱛᱚ ᱯᱩᱭᱥᱟᱹ ᱢᱟ ᱮᱢ ᱦᱩᱭᱩᱜ ᱠᱟᱱ ᱜᱮ, 1 ᱞᱟᱠᱷ ᱴᱟᱠᱟ ᱵᱤᱱ ᱮᱢ ᱠᱮᱜᱼᱟ, ᱟᱨᱦᱚᱸ 30,000 ᱵᱤᱱ ᱮᱢᱟ᱾ ᱡᱩᱫᱤ ᱩᱱ ᱡᱚᱠᱷᱟᱡ ᱵᱤᱱ ᱨᱚᱯᱚᱲ ᱠᱚᱜᱼᱟ, ᱛᱚᱵᱮ ᱩᱱᱟᱹᱜ ᱴᱟᱠᱟ ᱵᱟᱝ ᱪᱟᱞᱟᱣ ᱠᱚᱜᱼᱟ᱾ ᱛᱚᱵᱮ ᱪᱮᱫ ᱠᱷᱟᱹᱛᱤᱨ ᱢᱤᱫᱴᱟᱝ ᱵᱷᱩᱞ ᱠᱟᱛᱮ ᱪᱮᱫᱟᱜ ᱵᱚᱱ ᱩᱠᱩᱱ ᱠᱟᱱᱟ? ᱪᱮᱫᱟᱜ ᱵᱚᱱ ᱩᱠᱩᱱ ᱠᱟᱱᱟ? ᱢᱚᱱᱮ ᱨᱮ ᱪᱮᱫᱟᱜ ᱚᱱᱠᱟ ᱩᱭᱦᱟᱹᱨ ᱵᱷᱟᱵᱽᱱᱟ ᱦᱤᱡᱩᱜ ᱠᱟᱱᱟ, ᱩᱠᱩᱱᱟᱵᱚᱱ, ᱟᱵᱚ ᱫᱚᱵᱚᱱ ᱵᱟᱧᱪᱟᱜᱼᱟ? ᱵᱟᱠᱚ ᱞᱟᱹᱭᱟ, ᱢᱟᱱᱮ ᱟᱹᱭᱤᱱ ᱨᱮᱱᱟᱜ ᱢᱮᱫ ᱫᱚ ᱵᱟᱝ ᱟᱸᱫᱷᱟ, ᱩᱱᱤᱭᱟᱜ ᱛᱤ ᱫᱚ ᱟᱹᱰᱤ ᱡᱷᱟᱹᱞ ᱛᱟᱭᱟ᱾ ᱛᱚ ᱚᱱᱠᱟ ᱜᱮ ᱡᱟᱦᱟᱸ ᱛᱤᱥ ᱱᱟ ᱡᱟᱦᱟᱸ ᱛᱤᱥᱮᱢ ᱥᱟᱵᱚᱜ ᱜᱮᱭᱟ᱾ ᱛᱚ ᱟᱹᱭᱤᱱ ᱨᱮᱱᱟᱜ ᱟᱥᱨᱚᱭ ᱩᱱᱠᱩ ᱠᱚ ᱦᱟᱛᱟᱣ ᱠᱮᱜᱼᱟ, ᱞᱟᱥᱴ ᱨᱮ ᱚᱱᱮ ᱚᱱᱠᱟ ᱯᱷᱟᱭᱤᱱ ᱠᱚ ᱮᱢ ᱦᱩᱭᱟᱫᱮᱭᱟ᱾ ᱛᱚ ᱚᱱᱟ ᱠᱟᱛᱷᱟ ᱜᱮ, ᱡᱟᱦᱟᱸᱭ ᱠᱚ ᱡᱩᱫᱤ ᱵᱚᱱ ᱵᱷᱩᱞᱮᱜᱼᱟ, ᱛᱚᱵᱮ ᱥᱤᱠᱟᱨᱚᱜ ᱢᱟᱵᱚᱱ, ᱥᱤᱠᱟᱨᱚᱜ ᱟᱵᱚᱱ, ᱵᱟᱝᱟ ᱦᱳᱭ ᱤᱧ ᱯᱟᱥᱴᱟ ᱛᱮ ᱵᱷᱩᱞ ᱦᱩᱭ ᱟᱠᱟᱱᱟ, ᱤᱠᱟᱹᱧ ᱠᱷᱚᱡᱚᱜ ᱠᱟᱱᱟ, ᱡᱟᱦᱟᱱᱟᱜ ᱡᱟᱦᱟᱸ ᱪᱤᱠᱟᱹ ᱟᱠᱟᱱᱟ ᱚᱱᱟ ᱵᱟᱠᱷᱨᱟ ᱤᱧᱤᱧ ᱪᱮᱥᱴᱟᱭᱮᱫᱼᱟ ᱨᱤᱠᱚᱵᱷᱟᱨᱤ ᱵᱟᱠᱷᱨᱟ᱾ ᱤᱡᱽᱡᱚᱛ ᱢᱚᱦᱚᱛ ᱢᱟ ᱵᱟᱹᱧ ᱨᱩᱣᱟᱹᱲ ᱫᱟᱲᱮᱭᱟᱜᱼᱟ, ᱚᱱᱟ ᱵᱟᱠᱷᱨᱟ ᱡᱟᱦᱳ 5-10 ᱦᱟᱡᱟᱨ ᱵᱟᱹᱲᱛᱤᱧ ᱮᱢᱮᱜᱼᱟ᱾ ᱛᱚ 83,000 ᱡᱟᱭᱜᱟ ᱨᱮ 83 ᱦᱚᱸᱠᱚ ᱦᱟᱛᱟᱣ ᱠᱮᱭᱟ, ᱵᱟᱠᱷᱟᱡ ᱫᱚ 90,000 ᱠᱚᱛᱮ ᱜᱮ ᱠᱮᱥ ᱥᱚᱞᱵᱷ ᱠᱚᱜᱼᱟ᱾ ᱟᱨᱦᱚᱸ ᱮᱠᱥᱴᱨᱟ ᱱᱚᱰᱮ 40,000 ᱴᱟᱠᱟ ᱮᱠᱥᱴᱨᱟ ᱮᱢ ᱦᱩᱭᱱᱟ᱾ ᱛᱚ ᱚᱱᱟᱜᱮ ᱡᱟᱦᱟᱸ ᱠᱟᱱ ᱜᱮ, ᱟᱫᱚ ᱯᱩᱭᱞᱩ ᱢᱟ ᱵᱟᱹᱠᱤᱱ ᱢᱟᱱᱟᱜ ᱠᱟᱱ ᱛᱟᱦᱮᱸᱜᱼᱟ, ᱤᱧᱟᱹᱜ ᱵᱷᱩᱞ ᱵᱟᱹᱱᱩᱜᱼᱟ, ᱤᱧᱟᱹᱜ ᱵᱷᱩᱞ ᱵᱟᱹᱱᱩᱜᱼᱟ, ᱪᱮᱫᱟᱜ ᱥᱮ ᱯᱩᱞᱤᱥ ᱥᱴᱮᱥᱚᱱ ᱨᱮ ᱤᱧ ᱦᱚᱸᱧ ᱛᱟᱦᱮᱸ ᱠᱟᱱᱟ, ᱤᱧ ᱦᱚᱸᱧ ᱪᱟᱞᱟᱣ ᱞᱮᱱᱟ ᱯᱩᱞᱤᱥ ᱥᱴᱮᱥᱚᱱ ᱨᱮ, ᱤᱧ ᱦᱚᱸ ᱚᱱᱟ ᱨᱚᱯᱚᱲ ᱠᱚᱧ ᱟᱸᱡᱚᱢ ᱠᱟᱜᱼᱟ, ᱤᱧ ᱦᱚᱸ ᱥᱩᱨ ᱨᱮᱜᱮᱧ ᱫᱩᱲᱩᱵ ᱞᱮᱱᱟ᱾ ᱟᱫᱚ ᱤᱧ ᱫᱚ ᱵᱟᱹᱜᱷᱩᱣᱟᱹᱥᱳᱲ ᱠᱚᱢᱤᱴᱤ ᱯᱟᱥᱴᱟ ᱨᱤᱧ ᱛᱟᱦᱮᱸ ᱠᱟᱱᱟ, ᱯᱟᱹᱴᱤ ᱢᱟᱹᱞᱤᱠ ᱯᱟᱥᱴᱟ ᱨᱮᱫᱚ ᱵᱟᱝᱟ, ᱠᱚᱢᱤᱴᱤ ᱯᱟᱥᱴᱟ ᱨᱤᱧ ᱛᱟᱦᱮᱸ ᱠᱟᱱᱟ᱾ ᱩᱱᱠᱤᱱᱟᱜ ᱢᱤᱫᱴᱟᱝ ᱜᱮ ᱞᱟᱹᱭ, ᱤᱧ ᱫᱚ ᱱᱤᱱᱟᱹᱜ ᱴᱟᱠᱟ ᱠᱷᱚᱡ ᱵᱟᱹᱲᱛᱤ ᱵᱟᱹᱧ ᱮᱢ ᱫᱟᱲᱮᱭᱟᱜᱼᱟ, ᱟᱨ ᱡᱟᱦᱟᱸ ᱴᱟᱠᱟ ᱵᱚᱞᱚ ᱟᱠᱟᱱᱟ ᱚᱱᱟ ᱢᱟ ᱟᱨ ᱢᱤᱫ ᱦᱚᱲᱟᱜ ᱮᱠᱟᱣᱩᱱᱴ ᱨᱮ ᱵᱚᱞᱚ ᱟᱠᱟᱱᱟ, ᱠᱚᱱᱚᱠᱚᱞᱚᱛᱟ ᱦᱮᱢᱵᱨᱚᱢ ᱚᱱᱟ ᱮᱠᱟᱣᱩᱱᱴ ᱨᱮ ᱵᱚᱞᱚ ᱟᱠᱟᱱᱟ, ᱤᱧ ᱫᱚ ᱚᱱᱟ ᱯᱩᱭᱥᱟᱹ ᱫᱚ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ, ᱚᱱᱟ ᱫᱚ ᱟᱞᱮ ᱯᱟᱹᱴᱤ ᱡᱟᱦᱟᱸᱭᱟᱜ ᱧᱩᱛᱩᱢ ᱛᱟᱦᱮᱱᱟ ᱩᱱᱠᱤᱱ ᱴᱷᱮᱡ ᱢᱮᱱᱟᱜᱼᱟ, ᱟᱹᱞᱤᱧᱟᱜ ᱫᱚ ᱪᱮᱫ ᱦᱚᱸ ᱚᱱᱟ ᱫᱚ ᱦᱚᱠ ᱫᱚ ᱵᱟᱹᱱᱩᱜᱼᱟ, ᱩᱱᱠᱤᱱ ᱞᱤᱡᱽ ᱨᱮᱞᱤᱧ ᱮᱢ ᱠᱟᱜ ᱠᱚᱣᱟ, ᱱᱚᱜᱼᱚ ᱱᱚᱝᱠᱟ ᱟᱹᱰᱤᱜᱟᱱ ᱠᱟᱛᱷᱟ᱾ ᱢᱮᱱᱠᱷᱟᱱ ᱯᱷᱟᱭᱱᱟᱞᱤ ᱞᱟᱥᱴ ᱨᱮ ᱯᱩᱭᱥᱟᱹ ᱢᱟ ᱚᱰᱚᱠᱮᱱ ᱜᱮᱭᱟ, ᱡᱟᱦᱟᱸ ᱠᱷᱚᱡ ᱜᱮ ᱟᱹᱵᱤᱱ ᱵᱤᱱ ᱟᱹᱜᱩ ᱠᱮᱜᱼᱟ, ᱮᱢ ᱮᱱᱟ ᱵᱤᱱ, ᱛᱚ ᱚᱱᱟ ᱯᱩᱭᱥᱟᱹ ᱫᱚ ᱚᱠᱟᱨᱮ ᱛᱟᱦᱮᱸ ᱠᱟᱱᱟ? ᱵᱟᱹᱫᱽ ᱢᱟ ᱵᱟᱹᱵᱤᱱ ᱟᱹᱠᱷᱨᱤᱧ ᱠᱟᱜᱼᱟ, ᱚᱲᱟᱜ ᱦᱚᱸ ᱵᱟᱹᱵᱤᱱ ᱟᱹᱠᱷᱨᱤᱧ ᱠᱟᱜᱼᱟ, ᱥᱮ ᱜᱟᱹᱰᱤ ᱠᱚᱵᱤᱱ ᱟᱹᱠᱷᱨᱤᱧ ᱠᱟᱜᱼᱟ, ᱜᱟᱹᱰᱤ ᱦᱚᱸ ᱵᱟᱹᱵᱤᱱ ᱟᱹᱠᱷᱨᱤᱧ ᱠᱟᱜᱼᱟ ᱯᱟᱞᱮ᱾ ᱛᱚ ᱯᱩᱭᱥᱟᱹ ᱚᱠᱟ ᱠᱷᱚᱡ ᱦᱮᱡ ᱮᱱᱟ? ᱥᱮ ᱯᱩᱭᱥᱟᱹ ᱫᱚ ᱛᱟᱦᱮᱸ ᱠᱟᱱ ᱜᱮᱭᱟ, ᱟᱹᱵᱤᱱ ᱵᱟᱝ ᱮᱢ ᱥᱟᱱᱟᱭᱮᱫ ᱵᱤᱱ ᱛᱟᱦᱮᱸᱫ, ᱚᱱᱟᱜᱮ ᱯᱷᱟᱭᱱᱟᱞᱤ ᱵᱤᱱ ᱮᱢ ᱮᱱᱟ, ᱚᱱᱟ ᱵᱟᱠᱷᱨᱟ ᱦᱚᱸ ᱥᱟᱨᱦᱟᱣ ᱜᱮ᱾ ᱡᱟᱦᱟᱸ ᱠᱟᱱ ᱜᱮ, ᱞᱮᱴ ᱨᱮ ᱨᱮᱦᱚᱸ ᱟᱹᱵᱤᱱ ᱵᱷᱩᱞ ᱵᱤᱱ ᱥᱤᱠᱟᱨ ᱮᱱᱟ, ᱚᱱᱟᱜᱮ ᱟᱹᱰᱤ ᱠᱩᱥᱤ ᱨᱮᱱᱟᱜ ᱠᱟᱛᱷᱟ, ᱥᱣᱟᱜᱚᱛ ᱡᱳᱜᱽᱭᱚ᱾ ᱥᱟᱨᱦᱟᱣ ᱤᱧ ᱪᱟᱞ ᱟᱹᱵᱤᱱᱟ᱾ ᱡᱟᱦᱟᱸ ᱠᱟᱱ ᱜᱮ ᱩᱱᱠᱩ ᱡᱟᱦᱟᱸ ᱵᱟᱹᱜᱩᱣᱟᱹᱥᱳᱲ ᱠᱚᱢᱤᱴᱤ, ᱢᱤᱫᱴᱟᱝ ᱠᱚᱢᱤᱴᱤ ᱡᱟᱭᱜᱟ ᱨᱮ ᱛᱟᱦᱮᱸ ᱠᱟᱛᱮᱫ ᱟᱹᱵᱤᱱ ᱩᱭᱦᱟᱹᱨ ᱵᱤᱱ, ᱢᱤᱫᱴᱟᱝ ᱠᱚᱢᱤᱴᱤ ᱨᱮ ᱡᱟᱛᱨᱟ ᱛᱤᱱᱟᱹᱜ ᱫᱤᱱ ᱠᱷᱚᱱ ᱠᱩᱠᱢᱩ ᱛᱟᱦᱮᱸ ᱠᱚᱜᱼᱟ, ᱟᱵᱚ ᱟᱹᱛᱩ ᱨᱮ ᱡᱟᱛᱨᱟ ᱦᱩᱭᱩᱜᱼᱟ, ᱯᱮᱲᱟ ᱵᱚᱱᱫᱷᱩ ᱵᱤᱱ ᱦᱚᱦᱚ ᱠᱚᱣᱟ ᱨᱟᱹᱥᱠᱟᱹ ᱛᱮ, ᱡᱟᱛᱨᱟ ᱵᱟᱝ ᱦᱩᱭᱩᱜᱼᱟ, ᱛᱤᱱᱟᱹᱜ ᱠᱚ ᱨᱚᱲ ᱦᱚᱴᱚ ᱠᱟᱜᱼᱟ, ᱛᱤᱱᱟᱹᱜ ᱚᱯᱚᱢᱟᱱ᱾ ᱚᱱᱟ ᱥᱤᱪᱩᱭᱮᱥᱚᱱ ᱨᱮ ᱟᱹᱵᱤᱱ ᱩᱭᱦᱟᱹᱨ ᱠᱟᱛᱮᱫ ᱧᱮᱞ ᱵᱤᱱ᱾ ᱛᱚ ᱚᱱᱟ ᱠᱮᱥ ᱨᱮ ᱡᱮᱦᱳᱠ ᱤᱡᱽᱡᱚᱛ ᱢᱟ ᱵᱟᱝ ᱨᱩᱣᱟᱹᱲ ᱛᱟᱠᱚᱣᱟ, ᱯᱩᱭᱥᱟᱹ ᱵᱤᱱ ᱮᱢᱟᱜ ᱠᱚᱣᱟ, ᱡᱮᱦᱳᱠ ᱠᱚᱢᱤᱴᱤ ᱢᱮᱢᱵᱚᱨᱟᱜ ᱢᱚᱱᱮ ᱠᱚᱨᱮ ᱦᱚᱸ ᱤᱱᱟᱹᱜ ᱫᱚ ᱴᱷᱤᱠ ᱜᱮᱠᱚ ᱵᱩᱡᱷᱟᱹᱣ ᱠᱟᱜᱼᱟ, ᱨᱟᱹᱥᱠᱟᱹ ᱠᱚᱜ ᱜᱮᱭᱟ ᱠᱚ, ᱱᱤᱦᱟᱹᱛᱤ ᱟᱥᱟ ᱢᱮᱱᱟᱜᱼᱟ᱾ ᱟᱨ ᱨᱚᱯᱚᱲ ᱮᱱᱟᱞᱤᱧ, ᱨᱟᱹᱥᱠᱟᱹ ᱜᱮᱠᱚ ᱵᱩᱡᱷᱟᱹᱣᱮᱜᱼᱟ, ᱮᱴᱠᱮᱴᱚᱬᱮ ᱵᱟᱹᱱᱩᱜ ᱠᱟᱜᱼᱟ᱾ ᱡᱟᱦᱳ ᱤᱱᱟᱹ ᱨᱮᱦᱚᱸ ᱢᱩᱪᱟᱹᱫ ᱨᱮ ᱨᱮᱦᱚᱸ ᱟᱹᱵᱤᱱ ᱩᱱᱠᱩᱣᱟᱜ ᱠᱟᱛᱷᱟ ᱵᱤᱱ ᱟᱸᱡᱚᱢ ᱠᱮᱜᱼᱟ, ᱵᱷᱩᱞ ᱵᱤᱱ ᱢᱟᱱᱟᱣᱮᱱᱟ, ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱡᱟᱦᱟᱸ ᱵᱷᱤᱰᱤᱭᱳ ᱟᱹᱞᱤᱧ ᱢᱟᱲᱟᱝ ᱛᱮᱞᱤᱧ ᱵᱮᱱᱟᱣ ᱞᱮᱜᱼᱟ, ᱛᱚ ᱚᱱᱟ ᱵᱷᱤᱰᱤᱭᱳ ᱤᱫᱤ ᱠᱟᱛᱮᱫ ᱱᱤᱛᱚᱜ ᱱᱚᱣᱟ ᱵᱷᱤᱰᱤᱭᱳ ᱞᱤᱧ ᱞᱟᱹᱭ ᱥᱚᱫᱚᱨᱮᱜᱼᱟ᱾ ᱚᱱᱟ ᱫᱚ ᱦᱟᱸᱜ ᱮᱴᱠᱮᱴᱚᱬᱮ ᱦᱩᱭ ᱞᱮᱱᱟ, ᱩᱱ ᱡᱚᱠᱷᱟᱜ ᱞᱤᱧ ᱵᱮᱱᱟᱣ ᱞᱮᱜᱼᱟ᱾ ᱛᱚ ᱚᱱᱟ ᱠᱷᱟᱹᱛᱤᱨ ᱚᱱᱟ ᱵᱷᱤᱰᱤᱭᱳ ᱤᱫᱤ ᱠᱟᱛᱮᱫ ᱫᱚ ᱟᱫᱚ ᱱᱤᱛ ᱫᱚ ᱦᱟᱸᱜ ᱱᱚᱣᱟ ᱥᱮᱠᱮᱱᱰ ᱵᱷᱤᱰᱤᱭᱳ ᱞᱤᱧ ᱵᱮᱱᱟᱣᱮᱜᱼᱟ᱾ ᱱᱚᱣᱟ ᱨᱮᱫᱚ ᱦᱟᱸᱜ ᱚᱱᱟ ᱯᱨᱚᱵᱞᱮᱢ ᱫᱚ ᱥᱚᱞᱵᱷ ᱟᱠᱟᱱᱟ᱾ ᱥᱚᱞᱵᱷ ᱢᱮᱱ ᱫᱚ ᱢᱚᱴᱟᱢᱩᱴᱤ ᱥᱚᱞᱵᱷ ᱟᱠᱟᱱᱟ᱾ ᱟᱨ 30,000 ᱨᱮᱱᱟᱜ ᱵᱮᱯᱟᱨ, ᱚᱱᱟ ᱪᱮᱠ ᱠᱤᱱ ᱮᱢ ᱠᱟᱜᱼᱟ᱾ ᱟᱨ ᱪᱮᱠ ᱡᱩᱫᱤ ᱵᱟᱣᱩᱱᱥᱚᱜᱼᱟ, ᱚᱱᱟ ᱵᱟᱠᱷᱨᱟ ᱢᱟ ᱫᱩᱥᱨᱟᱹ ᱠᱮᱥ ᱪᱟᱞᱟᱜᱼᱟ ᱦᱟᱸᱜ, ᱚᱱᱟ ᱫᱚ ᱟᱞᱟᱫᱟ ᱠᱟᱛᱷᱟ ᱠᱟᱱᱟ᱾ ᱦᱩᱭ ᱫᱟᱲᱮᱭᱟᱜᱼᱟ ᱱᱩᱠᱩ ᱚᱱᱟ ᱤᱫᱤ ᱠᱟᱛᱮᱫ ᱵᱟᱠᱚ ᱥᱤᱨᱤᱭᱟᱥᱚᱜᱼᱟ ᱩᱱᱟᱹᱜ, ᱪᱮᱫᱟᱜ ᱥᱮ ᱱᱚᱣᱟ ᱨᱮ ᱦᱟᱸᱜ ᱢᱮᱱ ᱯᱩᱭᱥᱟᱹ ᱢᱟᱠᱚ ᱧᱟᱢ ᱠᱟᱜᱼᱟ, ᱟᱨ ᱵᱟᱫ ᱵᱟᱹᱠᱤ ᱚᱱᱟ ᱦᱚᱸ ᱧᱟᱢ ᱢᱟ ᱦᱚᱠᱫᱟᱨ ᱠᱟᱱ ᱜᱮᱭᱟ᱾ ᱮᱱᱛᱮ ᱨᱮᱦᱚᱸ ᱚᱱᱟ ᱫᱚ ᱩᱱ ᱡᱚᱠᱷᱟᱜ ᱵᱟᱲᱟᱭᱚᱜᱼᱟ, 2 ᱪᱟᱸᱫᱚ ᱯᱚᱨᱮ, ᱡᱟᱱᱩᱣᱟᱨᱤ ᱟᱨ ᱯᱷᱮᱵᱽᱨᱩᱣᱟᱨᱤ ᱯᱚᱨᱮ ᱪᱮᱠ ᱡᱩᱫᱤ ᱵᱟᱣᱩᱱᱥᱚᱜᱼᱟ, ᱩᱱᱠᱩ ᱫᱩᱥᱨᱟᱹ ᱠᱚ FIRᱟ ᱢᱮᱱᱛᱮ ᱚᱱᱟ ᱠᱚ ᱞᱟᱹᱭ ᱦᱚᱪᱚᱭᱮᱫᱼᱟ᱾ ᱛᱚ ᱚᱱᱟᱜᱮ ᱡᱟᱦᱳ, ᱱᱩᱠᱩ ᱠᱚᱢᱤᱴᱤ ᱞᱮᱠᱟᱜᱮ ᱡᱩᱫᱤ ᱟᱨ ᱡᱟᱦᱟᱸᱭ ᱠᱚᱢᱤᱴᱤ ᱥᱟᱞᱟᱜ ᱟᱹᱵᱤᱱ ᱚᱱᱠᱟ ᱵᱤᱱ ᱵᱮᱭᱢᱟᱱ ᱠᱟᱜᱼᱟ, ᱡᱩᱫᱤ ᱡᱟᱦᱟᱱᱟᱜ ᱮᱴᱠᱮᱴᱚᱬᱮ ᱦᱩᱭ ᱠᱚᱜᱼᱟ, ᱛᱚᱵᱮ ᱩᱱᱠᱩᱣᱟᱜ ᱯᱨᱚᱵᱞᱮᱢ ᱦᱚᱸ ᱥᱚᱞᱵᱷ ᱵᱤᱱ᱾ ᱥᱚᱞᱵᱷ ᱞᱮᱠᱷᱟᱱ ᱪᱮᱫ, ᱟᱜᱟᱢ ᱫᱤᱱ ᱨᱮ ᱟᱹᱵᱤᱱᱟᱜ ᱯᱟᱨᱴᱤ ᱜᱮ ᱫᱟᱹᱲᱟᱭ, ᱨᱚᱱᱤᱝᱟᱭ, ᱠᱚᱞᱮᱭᱟ ᱠᱚ, ᱟᱹᱵᱤᱱᱟᱜ ᱜᱮ ᱧᱩᱛᱩᱢ ᱦᱩᱭᱩᱜᱼᱟ, ᱟᱹᱵᱤᱱ ᱜᱮ ᱯᱨᱚᱯᱷᱤᱴ ᱯᱩᱭᱥᱟᱹ ᱫᱚ ᱟᱹᱵᱤᱱ ᱜᱮᱵᱤᱱ ᱫᱚᱦᱚᱭᱟ, ᱟᱞᱮ ᱠᱚᱫᱚ ᱦᱟᱸᱜ ᱵᱟᱞᱮ ᱫᱚᱦᱚᱭᱟ᱾ ᱟᱫᱚ 3 ᱛᱟᱹᱨᱤᱠᱷ ᱠᱷᱚᱡ, ᱡᱟᱦᱟᱸ ᱛᱤᱥ ᱦᱤᱞᱳᱜ ᱠᱷᱚᱡ ᱦᱟᱸᱜ ᱤᱧᱤᱧ ᱢᱟᱱᱮ ᱯᱩᱞᱤᱥ ᱥᱴᱮᱥᱚᱱᱤᱧ ᱪᱟᱞᱟᱣ ᱟᱠᱟᱱᱟ, 3 ᱛᱟᱹᱨᱤᱠᱷ ᱦᱤᱞᱳᱜ ᱠᱷᱚᱡ 3, 4, 5, ᱱᱚᱜᱼᱚᱭ 3 ᱫᱤᱱ ᱦᱩᱭᱱᱟ, ᱚᱱᱟ ᱯᱨᱚᱵᱞᱮᱢ ᱜᱮ ᱵᱟᱭ ᱥᱚᱞᱵᱷ ᱫᱟᱲᱮᱭᱟᱜ ᱠᱟᱱᱟ᱾ ᱯᱷᱟᱭᱱᱟᱞᱤ 5 ᱛᱟᱹᱨᱤᱠᱷ ᱦᱤᱞᱳᱜ ᱥᱚᱞᱵᱷ ᱮᱱᱟ᱾ ᱚᱱᱟ ᱠᱷᱟᱹᱛᱤᱨ ᱠᱟᱹᱴᱤᱡ ᱴᱮᱱᱥᱚᱱ ᱯᱷᱨᱤ ᱫᱷᱟᱨᱟ ᱵᱩᱡᱷᱟᱹᱣᱮᱱᱟ, ᱪᱮᱫᱟᱜ ᱥᱮ ᱠᱚᱢᱤᱴᱤᱭᱟᱜ ᱩᱱᱟᱹᱜ ᱯᱩᱭᱥᱟᱹ ᱪᱟᱞᱟᱣ ᱞᱮᱱᱟ ᱥᱮ, ᱚᱱᱟᱜᱮ ᱢᱟᱨᱟᱝ ᱮᱢ ᱞᱮᱠᱟ ᱛᱟᱦᱮᱸ ᱠᱟᱱ ᱛᱟᱞᱮᱭᱟ, ᱚᱱᱟ ᱯᱩᱭᱥᱟᱹ ᱪᱤᱠᱟᱹ ᱛᱮᱵᱚᱱ ᱨᱤᱠᱚᱵᱷᱟᱨᱤᱭᱟ᱾ ᱟᱨ ᱵᱟᱫ ᱵᱟᱹᱠᱤ ᱟᱞᱮᱭᱟᱜ ᱮᱢᱟᱣᱩᱱᱴ ᱫᱚ ᱠᱟᱹᱴᱤᱡ ᱠᱚᱢ ᱫᱷᱟᱨᱟ ᱜᱮ ᱛᱟᱦᱮᱸ ᱠᱟᱱᱟ, ᱚᱱᱟ ᱠᱷᱟᱹᱛᱤᱨ ᱠᱚᱢ ᱫᱷᱟᱨᱟ ᱢᱮᱱ ᱫᱚ ᱚᱱᱠᱟ ᱦᱤᱥᱟᱹᱵ ᱞᱮᱠᱷᱟᱱ ᱫᱚ ᱰᱷᱮᱨ ᱜᱮᱭᱟ, ᱵᱟᱭᱱᱚ ᱛᱤᱠᱤᱱᱟᱜ 40,000 ᱜᱟᱱ, ᱤᱧᱟᱹᱜ ᱦᱚᱸ ᱤᱱᱠᱟᱹ 10,000 ᱜᱟᱱ ᱢᱟ ᱦᱩᱭᱩᱜ ᱜᱮᱭᱟ᱾ ᱟᱵᱚ ᱵᱟᱠᱷᱨᱟ ᱫᱚ ᱠᱚᱢ ᱫᱚ ᱵᱟᱝ ᱠᱟᱱᱟ, ᱟᱵᱚ ᱵᱟᱠᱷᱨᱟ ᱫᱚ ᱰᱷᱮᱨ ᱜᱮᱭᱟ, ᱢᱮᱱᱠᱷᱟᱱ ᱟᱠᱚ ᱵᱟᱠᱷᱨᱟ ᱫᱚ ᱚᱱᱟ ᱫᱚ ᱠᱚᱢ ᱦᱩᱭ ᱫᱟᱲᱮᱭᱟᱜᱼᱟ᱾ ᱟᱫᱚ ᱢᱤᱫᱴᱟᱝ ᱯᱨᱚᱵᱞᱮᱢ ᱥᱚᱞᱵᱷ ᱮᱱᱟ, ᱚᱱᱟ ᱤᱫᱤ ᱠᱟᱛᱮᱫ ᱜᱮ ᱟᱹᱰᱤᱜᱟᱱ ᱞᱮᱴ ᱱᱟᱭᱤᱴ ᱮᱱᱟ, ᱤᱭᱟᱹᱭᱮᱱᱟ᱾ ᱟᱫᱚ ᱱᱟᱣᱟ ᱠᱚ ᱤᱫᱤ ᱠᱟᱛᱮᱫ ᱟᱞᱮ ᱵᱟᱞᱮ ᱤᱭᱟᱹ ᱞᱮᱜᱼᱟ᱾ ᱚᱱᱠᱟ ᱦᱚᱸ ᱟᱹᱰᱤᱜᱟᱱ ᱯᱨᱚᱵᱞᱮᱢ ᱵᱷᱤᱛᱤᱨ ᱨᱮ ᱟᱹᱰᱤᱜᱟᱱ ᱡᱩᱠᱛᱤ ᱛᱚᱨᱠᱚ ᱪᱟᱞᱟᱜ ᱠᱟᱱ ᱛᱟᱦᱮᱸᱜᱼᱟ᱾ ᱚᱱᱟ ᱠᱷᱟᱹᱛᱤᱨ ᱟᱞᱮᱭᱟᱜ ᱡᱟᱦᱟᱸ ᱯᱨᱚᱵᱞᱮᱢ ᱛᱟᱦᱮᱸ ᱠᱟᱱᱟ, ᱚᱱᱟ ᱫᱚ ᱢᱤᱫ ᱥᱟᱭᱤᱰ ᱨᱮᱜᱮ ᱛᱟᱦᱮᱸ ᱫᱚᱦᱚᱭᱮᱱᱟ᱾ ᱟᱫᱚ ᱱᱚᱝᱠᱟ ᱦᱚᱸ ᱵᱷᱟᱹᱵᱤ ᱜᱟᱱᱚᱜᱼᱟ, ᱩᱱᱤ ᱡᱩᱫᱤ ᱴᱷᱤᱠ ᱦᱚᱲ ᱠᱟᱱᱟᱭ, ᱦᱤᱨᱟᱥᱟᱜᱚᱨ ᱢᱟᱹᱞᱤᱠ ᱡᱩᱫᱤ ᱴᱷᱤᱠ ᱦᱚᱲ ᱠᱟᱱᱟᱭ, ᱡᱩᱫᱤ ᱵᱤᱵᱮᱠ ᱢᱮᱱᱟᱜ ᱛᱟᱭᱟ, ᱵᱩᱡᱷᱟᱹᱣ ᱥᱚᱠᱛᱤ ᱢᱮᱱᱟᱜ ᱛᱟᱭᱟ, ᱱᱩᱠᱩ ᱢᱟ ᱦᱟᱸᱜ ᱠᱮᱥ ᱠᱟᱛᱮᱫ ᱠᱚ ᱫᱷᱚᱢᱠᱟᱣ ᱞᱮᱫᱮ ᱠᱷᱟᱹᱛᱤᱨ ᱵᱟᱫᱽᱫᱷᱚᱭ ᱮᱢ ᱮᱱᱟᱭ ᱯᱩᱭᱥᱟᱹ᱾ ᱟᱞᱮ ᱠᱚᱫᱚ ᱵᱟᱞᱮ ᱠᱮᱥᱮᱜᱼᱟ, ᱵᱟᱭᱱᱚ ᱛᱤᱠᱤᱱ ᱦᱚᱸ ᱵᱟᱹᱠᱤᱱ ᱠᱮᱥᱮᱜᱼᱟ᱾ ᱵᱤᱱ ᱠᱮᱥ ᱛᱮ ᱡᱩᱫᱤ ᱩᱱᱤ ᱥᱟᱹᱨᱤᱜᱮ ᱵᱤᱵᱮᱠ ᱦᱮᱱᱟᱜ ᱛᱟᱭᱟ, ᱛᱚᱵᱮ ᱫᱚ ᱟᱞᱮᱭᱟᱜ ᱢᱩᱡᱽᱨᱤ ᱯᱩᱭᱥᱟᱹ, ᱤᱧ ᱫᱚ ᱰᱮᱱᱥ ᱠᱳᱨᱤᱭᱳᱜᱨᱟᱯᱷᱤ ᱯᱩᱭᱥᱟᱹᱭ ᱤᱢᱟᱹᱧᱟᱭ, ᱟᱨ ᱵᱟᱭᱱᱚ ᱦᱟᱸᱥᱫᱟ ᱦᱚᱸ ᱟᱡᱟᱜ ᱩᱱᱤ ᱥᱮᱨᱮᱧ ᱯᱩᱭᱥᱟᱹᱭ ᱮᱢᱟᱭᱟᱭ, ᱡᱩᱫᱤ ᱵᱤᱵᱮᱠ ᱢᱮᱱᱟᱜ ᱛᱟᱭᱟ᱾ ᱟᱨ ᱡᱩᱫᱤ ᱵᱤᱵᱮᱠ ᱵᱟᱹᱱᱩᱜ ᱛᱟᱭᱟ, ᱛᱚᱵᱮ ᱫᱚ ᱩᱱᱤ ᱫᱚ ᱦᱟᱸᱜ ᱯᱩᱭᱥᱟᱹ ᱫᱚ ᱵᱟᱭ ᱮᱢᱚᱜᱼᱟᱭ, ᱤᱧ ᱦᱚᱸ ᱵᱟᱭ ᱤᱢᱟᱹᱧᱟᱭ ᱤᱧᱟᱹᱜ ᱠᱳᱨᱤᱭᱳᱜᱨᱟᱯᱷ ᱯᱩᱭᱥᱟᱹ, ᱟᱨ ᱵᱟᱭᱱᱚ ᱦᱟᱸᱥᱫᱟ ᱦᱚᱸ ᱩᱱᱤᱭᱟᱜ ᱥᱮᱨᱮᱧ ᱯᱩᱭᱥᱟᱹ ᱵᱟᱭ ᱮᱢᱟᱭᱟ᱾ ᱱᱚᱣᱟ ᱫᱚ ᱴᱷᱟᱹᱣᱠᱟᱹ ᱜᱮᱭᱟ᱾ ᱛᱚ ᱡᱟᱦᱟᱸ ᱟᱠᱟᱱ ᱜᱮ, ᱡᱟᱦᱩ ᱢᱤᱫᱴᱟᱝ ᱢᱟᱨᱟᱝ ᱯᱨᱚᱵᱞᱮᱢ ᱥᱚᱞᱵᱷ ᱮᱱᱟ, ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱱᱚᱣᱟ ᱜᱮ ᱦᱤᱨᱟᱥᱟᱜᱚᱨ ᱚᱯᱮᱨᱟ ᱤᱫᱤ ᱠᱟᱛᱮᱫ ᱟᱯᱰᱮᱴ ᱫᱚ ᱵᱟᱲᱟᱭ ᱦᱚᱪᱚ ᱠᱮᱫ ᱯᱮ ᱛᱟᱵᱚᱱᱟᱹᱧ ᱥᱟᱱᱟᱢ ᱠᱚ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾